ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵᱮᱜᱼᱟ ᱞᱤᱧ᱾ ᱟᱨ ᱵᱤᱴᱤ ᱟᱡ ᱵᱟᱵᱟ ᱦᱚᱸ ᱢᱮᱱᱟᱭ ᱜᱮᱭᱟ ᱱᱟᱦᱟᱜ, ᱛᱮᱦᱮᱧ ᱠᱟᱹᱢᱤ ᱵᱟᱭ ᱪᱟᱞᱟᱣ ᱠᱟᱱᱟ, ᱪᱷᱩᱴᱤ ᱦᱟᱛᱟᱣ ᱟᱠᱟᱫ᱾ ᱟᱨ ᱱᱚᱜᱼᱚᱭ ᱧᱮᱞ ᱛᱟᱵᱚᱱ ᱯᱮ, ᱥᱮᱛᱟᱜ ᱯᱟᱭᱟᱨ ᱨᱮ ᱱᱩᱠᱤᱱ ᱜᱤᱫᱽᱨᱟᱹ ᱟᱨ ᱵᱟᱵᱟ ᱛᱮ ᱪᱤᱠᱟᱹᱭᱮᱫ ᱟᱹᱠᱤᱱ? ᱪᱮᱫ ᱪᱤᱠᱟᱹᱭ ᱠᱟᱱᱟ? ᱦᱮᱸ? ᱡᱚᱛᱚ ᱠᱚᱜᱮ ᱵᱤᱴᱤ ᱫᱚ ᱪᱮᱫ ᱥᱟᱹᱜᱩᱱ ᱪᱤᱠᱟᱹᱭ ᱥᱮᱛᱟᱜ᱾ ᱠᱟᱱᱟ? ᱯᱨᱤᱯᱮᱭᱟᱨ ᱠᱟᱹᱱᱟᱹᱧ ᱯᱷᱤᱭᱩᱪᱟᱨ ᱞᱟᱹᱜᱤᱫ᱾ ᱟᱯᱮ ᱪᱮᱫ ᱵᱟᱲᱟᱭᱟᱯᱮ? ᱵᱷᱟᱜᱽ ᱫᱚᱲ ᱡᱤᱱᱫᱮᱜᱤ ᱨᱮ᱾ ᱪᱮᱫ ᱢᱟᱢᱟ? ᱟᱢ ᱢᱟ ᱪᱮᱫ ᱦᱚᱸ ᱵᱟᱝ ᱪᱮᱫᱟᱭ ᱠᱟᱱᱟ᱾ ᱚ ᱦᱚ, ᱱᱤᱛᱚᱜ ᱠᱷᱚᱱ ᱜᱮ? ᱟᱫᱚ? ᱯᱷᱩᱴᱵᱚᱞ ᱠᱷᱮᱞ ᱤᱫᱤᱭᱟᱢ ᱥᱮ? ᱦᱮᱸ᱾ ᱦᱮᱸ? यहाँ पे टाइम नहीं है किसके पास। हैं? अभी तो सोने दो पापा, सोने का वक्त है मेरा। ना, ना। ᱛᱚ ᱱᱚᱜᱼᱚᱭ ᱧᱮᱞ ᱛᱟᱵᱚᱱ ᱯᱮ᱾ ᱵᱟᱝᱟ, ᱚᱱᱠᱟ ᱫᱚ ᱪᱮᱫ ᱦᱚᱸ ᱵᱟᱝᱟ᱾ ᱦᱮᱸ, ᱱᱤᱛᱚᱜ ᱦᱚᱸ ᱜᱤᱫᱽᱨᱟᱹ ᱜᱮᱭᱟᱭ, ᱚᱱᱟ ᱠᱚᱫᱚ ᱯᱚᱨᱮ ᱛᱮ ᱵᱷᱟᱹᱵᱤᱭᱟᱵᱚᱱ ᱦᱟᱸᱜ᱾ ᱱᱤᱛᱚᱜ ᱱᱩᱭ ᱯᱨᱤᱯᱟᱨᱮᱥᱚᱱ ᱮᱭ ᱠᱟᱨᱚᱱ ᱛᱮ ᱦᱩᱭᱩᱜ ᱠᱟᱱᱟ᱾ ᱠᱟᱰᱟ ᱪᱮᱫ ᱮᱭᱟ, ᱠᱟᱰᱟ᱾ ᱠᱟᱰᱟ ᱪᱮᱫ ᱟᱠᱟᱭ, ᱟᱫᱚ ᱱᱚᱣᱟ ᱜᱷᱟᱥᱟ ᱜᱷᱟᱥᱟ ᱛᱮ ᱪᱟᱞᱟᱜ ᱠᱟᱱᱟ ᱱᱚᱣᱟ ᱟᱱᱴᱷᱩ᱾ ᱵᱟᱭ ᱫᱟᱲᱮᱭᱟᱜ ᱠᱟᱱᱟ ᱵᱚᱫᱷᱚᱭ, ᱚᱱᱟ ᱠᱷᱟᱹᱛᱤᱨ ᱛᱮ᱾ ᱦᱮᱸ᱾ ᱚᱱᱟ ᱢᱟ ᱟᱹᱜᱩ ᱟᱠᱟᱫ ᱞᱤᱧ᱾ ᱦᱮᱸ᱾ ᱤᱧ ᱜᱮ ᱟᱹᱜᱩ ᱦᱚᱪᱚ ᱠᱟᱹᱫᱤᱧ᱾ ᱩᱱᱤ ᱢᱟ ᱪᱮᱫ ᱦᱚᱸ ᱵᱟᱭ ᱵᱟᱰᱟᱭᱟ᱾ ᱛᱚ ᱚᱱᱟᱜᱮ ᱱᱤᱛᱚᱜ ᱦᱟᱯᱮ, ᱤᱧ ᱨᱚᱯᱚᱲ ᱛᱮ ᱱᱩᱭ ᱠᱟᱹᱢᱤ ᱛᱮ ᱵᱟᱝ ᱫᱟᱲᱮᱭᱟᱜ ᱠᱟᱹᱱᱟᱹᱧ᱾ ᱠᱟᱹᱴᱤᱡ ᱪᱩᱞᱩᱝ ᱴᱟᱭᱤᱢ ᱮᱢᱟᱹᱧ ᱯᱮ᱾ ᱦᱮᱸ᱾ ᱦᱳᱭ, ᱛᱚ ᱯᱷᱟᱭᱱᱟᱞᱤ ᱱᱤᱛᱚᱜ ᱫᱚ ᱱᱟᱜ ᱵᱮᱥ ᱞᱮᱠᱟ ᱢᱟᱱᱮ ᱩᱱᱤᱭᱟᱜ ᱦᱚᱨᱚᱜ ᱦᱚᱪᱚ ᱠᱤᱫᱤᱧ᱾ ᱮᱠᱪᱩᱭᱮᱞᱤ ᱩᱱᱤ ᱱᱚᱜᱼᱚᱭ ᱦᱚᱞᱟ ᱢᱟᱦᱫᱮᱨ ᱠᱷᱚᱱ ᱜᱮ ᱠᱟᱹᱴᱤᱡ ᱪᱩᱞᱩᱝ ᱠᱟᱰᱟ ᱪᱮᱫ ᱮᱜᱼᱟᱭ ᱥᱮ, ᱛᱚ ᱟᱹᱰᱤ ᱫᱤᱱ ᱠᱷᱚᱱ ᱱᱚᱣᱟ ᱡᱤᱱᱤᱥ ᱟᱹᱜᱩ ᱞᱮᱜᱼᱟ ᱞᱤᱧ, ᱠᱤᱱᱛᱩ ᱧᱮᱞ ᱠᱮᱜᱼᱟ ᱞᱤᱧ ᱡᱮ ᱠᱟᱰᱟ ᱮᱠᱪᱩᱭᱮᱞᱤ ᱩᱱᱤ ᱰᱮᱨᱤ ᱫᱚ ᱰᱮᱨᱤ ᱟᱠᱟᱱ ᱜᱮᱭᱟᱭ᱾ ᱟᱫᱚ ᱵᱷᱟᱹᱵᱤ ᱠᱮᱜᱼᱟ ᱞᱤᱧ ᱟᱹᱜᱩ ᱠᱟᱜᱼᱟ ᱞᱟᱝ ᱢᱤᱫ ᱡᱚᱠᱷᱟᱡ, ᱦᱚᱨᱚᱜ ᱠᱟᱭ ᱜᱮᱞᱟᱝ, ᱪᱮᱫᱟᱜ ᱥᱮ ᱧᱮᱞ ᱠᱮᱜᱼᱟ ᱞᱤᱧ ᱠᱟᱰᱟ ᱨᱮ ᱩᱱᱤ ᱠᱟᱹᱴᱤᱡ ᱪᱩᱞᱩᱝ ᱦᱟᱹᱥᱩ ᱞᱮᱠᱟ ᱯᱷᱤᱞ ᱠᱮᱫᱮᱭᱟ ᱞᱤᱧ, ᱢᱟᱱᱮ ᱦᱳᱭ, ᱵᱟᱭ ᱥᱟᱣᱩᱱᱰᱚᱜ ᱠᱟᱱᱟ᱾ ᱦᱳᱭ, ᱦᱳᱭ, ᱢᱟᱱᱮ ᱩᱱᱤ ᱯᱩᱨᱟᱹ ᱜᱚᱦᱚᱲ ᱜᱚᱦᱚᱲ ᱛᱮ ᱤᱫᱤᱭᱮᱜᱼᱟ ᱠᱟᱴᱟ ᱫᱚ᱾ ᱟᱫᱚ ᱵᱷᱟᱹᱵᱤ ᱠᱮᱜᱼᱟ ᱞᱤᱧ ᱢᱤᱫ ᱡᱚᱠᱷᱟᱡ ᱦᱚᱨᱚᱜ ᱠᱟᱛᱮ ᱧᱮᱞ ᱞᱮᱜᱮ ᱞᱤᱧ, ᱡᱩᱫᱤ ᱩᱱᱤ ᱵᱟᱭ ᱠᱩᱥᱤᱭᱟᱜᱼᱟᱭ ᱛᱟᱦᱞᱮ ᱱᱚᱨᱢᱟᱞ ᱜᱮ᱾ ᱚᱰᱚᱠᱟᱭᱟᱞᱤᱧ, ᱡᱷᱚᱛᱚ ᱪᱮᱫᱟᱭ ᱟᱫᱚ ᱪᱮᱫ᱾ ᱟᱪᱪᱷᱟ, ᱪᱚᱞᱚ, ᱟᱢ ᱚᱸᱰᱮ ᱪᱟᱞᱟᱜ ᱢᱮ, ᱟᱢ ᱴᱷᱮᱱ ᱪᱟᱞᱟᱜ ᱟᱭ ᱱᱚᱰᱮ᱾ ᱫᱮᱠᱷᱤ᱾ ᱟᱜᱮ ᱱᱚᱰᱮ ᱟᱲᱟᱜ ᱦᱚᱴᱚᱭ ᱢᱮ᱾ ᱦᱮᱸ᱾ ये, तैयारी हो जाओ। ᱦᱤᱡᱩᱜ ᱢᱟᱢᱟ᱾ ᱢᱟᱢᱟ, ᱮ ᱵᱟᱵᱟ, ᱚᱱᱟ ᱢᱟ ᱟᱨᱚ ᱥᱞᱤᱯᱚᱜ ᱠᱟᱱᱟ᱾ ᱦᱮᱸ, ᱠᱟᱰᱟ ᱫᱚ ᱥᱮ ᱴᱷᱤᱠ ᱜᱟᱱ ᱟᱠᱟᱭ᱾ ᱜᱟᱱ ᱫᱚ ᱜᱟᱱᱮ, ᱱᱤᱛᱚᱜ ᱟᱥᱟᱭᱤᱧ ᱩᱱᱤ ᱟᱹᱰᱤ ᱞᱚᱜᱚᱱ, ᱳ ᱵᱟᱵᱟ ᱨᱮ᱾ ᱪᱚᱞᱚ, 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 ᱯᱟᱯᱟ ᱴᱷᱮᱱ ᱪᱚᱞᱚ, ᱯᱟᱯᱟ ᱴᱷᱮᱱ ᱪᱚᱞᱚ, ᱯᱟᱯᱟ᱾ ᱦᱤᱡᱩᱜ, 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 ᱢᱟᱢᱟ᱾ ᱫᱩ, ᱫᱩ᱾ ᱦᱤᱡᱩᱜ, ᱱᱚᱰᱮ ᱟᱢ ᱦᱚᱸ ᱦᱤᱡᱩᱜ᱾ ᱦᱮᱸ, ᱠᱮᱢᱮᱨᱟ ᱧᱮᱞ ᱞᱮᱠᱷᱟᱱ ᱪᱟᱞᱟᱜᱼᱟ᱾ ᱦᱤᱡᱩᱜ, ᱦᱤᱡᱩᱜ ᱢᱟᱢᱟ᱾ ᱦᱤᱡᱩᱜ᱾ ᱦᱤᱡᱩᱜ᱾ ᱳ, ᱥᱟᱵᱟᱥ᱾ ᱱᱚᱣᱟ ᱫᱚ ᱪᱮᱫ? ᱱᱚᱣᱟ ᱫᱚ ᱪᱮᱫ? ᱱᱚᱣᱟ ᱫᱚ ᱪᱮᱫ? ᱪᱮᱫ ᱠᱷᱟᱹᱛᱤᱨ ᱦᱚᱨᱚᱜ ᱠᱮᱫ ᱢᱮᱭᱟ ᱞᱤᱧ? ᱦᱳᱭ, ᱠᱟᱰᱟᱭ ᱢᱮ᱾ ᱦᱳᱭ, ᱦᱳᱭ, ᱦᱩᱭᱩᱜ ᱠᱟᱱᱟ, ᱦᱩᱭᱩᱜ ᱠᱟᱱᱟ᱾ ᱦᱮᱸ᱾ ᱦᱮᱸ᱾ ᱦᱚᱸ, ᱦᱩᱭᱩᱜ ᱠᱟᱱᱟ᱾ ᱟᱫᱚ ᱚᱱᱟ ᱦᱩᱰᱤᱧ ᱟᱠᱟᱱᱟ ᱥᱮ ᱠᱟᱹᱴᱤᱡ ᱪᱩᱞᱩᱝ, ᱤᱧ ᱫᱚ ᱚᱱᱟᱜᱮ ᱵᱷᱟᱹᱵᱤᱭᱤᱧ, ᱪᱮᱫᱟᱜ ᱥᱮ ᱠᱟᱹᱴᱤᱡ ᱪᱩᱞᱩᱝ ᱮᱠᱪᱩᱭᱮᱞᱤ ᱚᱱᱟ ᱤᱧ ᱵᱟᱝ ᱠᱤᱨᱤᱧ ᱟᱹᱫᱤᱧᱟ, ᱚᱱᱟ ᱴᱩᱯᱤ ᱠᱤᱨᱤᱧ ᱞᱟᱹᱭ ᱥᱮ, ᱴᱩᱯᱤ ᱥᱟᱞᱟᱜ ᱯᱷᱨᱤ ᱮᱢ ᱟᱠᱟᱫ ᱠᱚ᱾ ᱛᱚ ᱚᱱᱟ ᱵᱮᱥᱤᱥ ᱛᱮ ᱵᱟᱝ ᱠᱤᱨᱤᱧ ᱟᱹᱫᱟᱹᱧ᱾ ᱵᱟᱝ, ᱵᱟᱝ, ᱛᱟᱦᱞᱮ ᱟᱞᱚᱢ ᱦᱚᱨᱚᱜᱟᱭᱟ, ᱤᱧ ᱞᱟᱹᱜᱤᱫ ᱵᱚᱫᱷᱚᱭ ᱟᱢ ᱜᱮ ᱠᱤᱨᱤᱧ ᱟᱠᱟᱫ ᱟᱢ ᱵᱚᱫᱷᱚᱭ᱾ ᱵᱟᱞᱟᱝ ᱦᱚᱨᱚᱜᱟᱭᱟ ᱞᱟᱝ, ᱪᱮᱫᱟᱜ ᱦᱩᱰᱤᱧ ᱟᱠᱟᱱᱟ ᱠᱟᱹᱴᱤᱡ ᱪᱩᱞᱩᱝ, ᱤᱧ ᱦᱚᱸ ᱯᱷᱤᱞ ᱫᱟᱲᱮᱭᱟᱜ ᱠᱟᱹᱱᱟᱹᱧ᱾ ᱛᱟᱦᱞᱮ ᱟᱨ ᱢᱤᱫᱴᱟᱝ ᱚᱨᱰᱟᱨ ᱦᱩᱭᱩᱜᱼᱟ ᱥᱮ? ᱵᱟᱝ, ᱥᱮ ᱵᱟᱝ ᱫᱚᱨᱠᱟᱨᱟ? ᱟᱨ ᱢᱤᱫᱴᱟᱝ ᱚᱨᱰᱟᱨ ᱟᱢᱟᱹᱧ ᱢᱟᱢᱟ? ᱫᱮᱠᱷᱤ, ᱵᱟᱨ ᱫᱤᱱ ᱦᱚᱨᱚᱜ ᱞᱮᱠᱷᱟᱱ ᱯᱟᱞᱮ ᱛᱚ ᱰᱷᱤᱞᱟᱹᱜ ᱠᱟᱱᱟ᱾ ᱦᱳᱭ, ᱦᱳᱭ, ᱢᱚᱡᱟ ᱡᱤᱱᱤᱥ ᱠᱟᱱᱟ ᱥᱮ᱾ ᱦᱳᱭ᱾ ᱥᱴᱨᱮᱪᱮᱵᱚᱞᱚᱜᱼᱟ᱾ ᱦᱳᱭ, ᱛᱮᱦᱮᱧ ᱢᱟ ᱢᱮᱱᱟᱧᱟ, ᱢᱮᱱᱟᱧᱟ, ᱠᱟᱹᱢᱤ ᱠᱚ ᱟᱹᱰᱤ ᱜᱟᱱ ᱫᱩᱢᱦᱟᱹ ᱟᱠᱟᱱᱟ᱾ ᱤᱧ ᱦᱚᱸ ᱪᱮᱫ ᱵᱷᱟᱹᱵᱤ ᱤᱧ, ᱥᱮᱛᱟᱜ ᱠᱷᱚᱱ 9ᱴᱟ ᱦᱩᱭᱱᱟ, ᱵᱟᱝ ᱵᱷᱟᱹᱵᱤ ᱫᱟᱲᱮᱭᱟᱜ ᱠᱟᱹᱱᱟᱹᱧ᱾ ᱱᱟ ᱠᱟᱹᱢᱤ ᱫᱟᱲᱮᱭᱟᱜ ᱠᱟᱱᱟᱞᱤᱧ ᱟᱨ ᱱᱟ ᱵᱷᱤᱰᱤᱭᱳ ᱠᱚ ᱵᱮᱱᱟᱣ ᱫᱟᱲᱮᱭᱟᱜ ᱠᱟᱱᱟᱞᱤᱧ᱾ ᱦᱳᱭ᱾ ᱪᱮᱫ ᱮ ᱪᱤᱠᱟᱹᱭᱮᱫ ᱞᱤᱧ ᱟᱹᱞᱤᱧ ᱜᱮ ᱵᱟᱹᱞᱤᱧ ᱵᱟᱲᱟᱭᱟ᱾ ᱦᱳᱭ ᱡᱟᱱᱮ, ᱟᱹᱞᱤᱧ ᱴᱷᱮᱱ ᱡᱟᱯᱟᱜ ᱠᱟᱱᱟᱭ ᱛᱚ ᱵᱟᱹᱞᱤᱧ ᱵᱷᱟᱹᱵᱤ ᱫᱟᱲᱮᱭᱟᱜᱼᱟ᱾ ᱟᱨ ᱱᱩᱭ ᱵᱟᱫ ᱠᱟᱛᱮ ᱚᱠᱟ ᱨᱮ ᱱᱟᱦᱟᱜ ᱪᱟᱞᱟᱜ ᱟᱹᱞᱤᱧ? ᱢᱟᱢᱟ᱾ ᱛᱚ ᱪᱚᱞᱚ, ᱱᱤᱛᱚᱜ ᱟᱹᱰᱤ ᱜᱟᱱ ᱠᱟᱹᱢᱤ ᱠᱚ ᱢᱮᱱᱟᱜᱼᱟ, ᱠᱟᱹᱴᱤᱡ ᱠᱟᱹᱴᱤᱡ ᱠᱟᱹᱢᱤ ᱞᱮᱜᱮ ᱞᱤᱧ ᱱᱟᱦᱟᱜ, ᱟᱨ ᱱᱤᱛᱚᱜ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱨᱮ ᱧᱮᱞ ᱛᱟᱵᱚᱱ ᱯᱮ ᱱᱟᱦᱟᱜ᱾ ᱛᱮᱦᱮᱧ ᱢᱟᱱᱮ ᱚᱲᱟᱜ ᱨᱮᱜᱮ ᱢᱮᱱᱟᱭᱟ, ᱡᱚᱛᱚ ᱠᱤᱪᱷᱩ ᱫᱮᱠᱷᱟ ᱯᱮ ᱱᱟᱦᱟᱜ᱾ ᱚᱠᱟ ᱥᱮᱱ, ᱚᱠᱟ ᱥᱮᱱ? ᱡᱟᱹᱯᱤᱫ? ᱚᱠᱟ ᱥᱮᱱ? ᱵᱟᱝᱟ, ᱱᱚᱰᱮ ᱢᱤᱫᱴᱤᱡ ᱴᱨᱟᱠᱴᱚᱨ ᱤᱭᱟᱹ ᱠᱟᱱᱟ᱾ ᱤᱭᱟᱹ ᱠᱟᱱᱟ, ᱪᱮᱫ ᱪᱤᱠᱟᱹ ᱠᱟᱱᱟ? ᱟᱢ ᱵᱟᱵᱟ ᱞᱟᱹᱭᱟ, ᱤᱭᱟᱹ ᱠᱟᱱᱟ᱾ ᱱᱚᱰᱮ ᱢᱤᱫᱴᱤᱡ ᱴᱨᱟᱠᱴᱚᱨ ᱪᱤᱠᱟᱹ ᱠᱟᱱᱟ ᱥᱮ, ᱚᱱᱟ ᱞᱳᱰ ᱨᱮ ᱠᱷᱟᱨᱟᱯ ᱟᱠᱟᱱᱟ, ᱚᱱᱟᱜᱮ ᱠᱟᱹᱴᱤᱡ ᱪᱩᱞᱩᱝ ᱧᱮᱧᱮᱞ ᱦᱤᱡᱩᱜ ᱠᱟᱹᱱᱟᱹᱧ᱾ ᱛᱚᱵᱮ ᱱᱚᱣᱟ ᱴᱨᱟᱠᱴᱚᱨ ᱜᱟᱹᱰᱤᱴᱟ ᱯᱩᱨᱟᱹ ᱞᱚᱥᱚᱫ ᱨᱮ ᱯᱩᱨᱟᱹ ᱵᱚᱞᱚ ᱞᱮᱱᱟ, ᱟᱹᱰᱤ ᱵᱟᱹᱲᱤᱡ ᱠᱚᱥᱴᱚ ᱛᱮᱠᱚ ᱩᱰᱩᱠ ᱠᱟᱜᱼᱟ ᱠᱚ, ᱟᱨ ᱚᱱᱟᱜᱮ ᱱᱩᱭ ᱱᱚᱰᱮ ᱠᱷᱚᱱ ᱠᱚᱭᱚᱜ ᱠᱟᱜ ᱠᱟᱱᱟ᱾ ᱦᱳᱭ, ᱵᱟᱲᱟᱭ ᱜᱮᱭᱟ ᱯᱮ ᱟᱵᱚ ᱤᱱᱰᱤᱭᱟᱱ ᱦᱚᱲ ᱢᱟ ᱚᱱᱠᱟ ᱜᱮ, ᱠᱟᱹᱢᱤ ᱠᱚ ᱵᱟᱹᱜᱤ ᱠᱟᱛᱮ ᱚᱱᱟ ᱠᱚᱜᱮ ᱧᱮᱞ, ᱚᱲᱟᱜ ᱨᱮᱱᱟᱜ ᱠᱟᱹᱢᱤ ᱠᱚ ᱵᱟᱹᱜᱤ ᱠᱟᱛᱮ᱾ ᱛᱟᱞᱟᱨᱮ ᱡᱮ ᱴᱨᱮᱱᱤᱝ ᱪᱟᱞᱟᱣ ᱞᱮᱱᱟ JCB᱾ ᱦᱳᱭ, JCB ᱠᱷᱚᱱ ᱪᱤᱠᱟᱹᱛᱮ ᱦᱟᱥᱟ ᱠᱚ ᱨᱟᱠᱟᱵᱮᱜᱼᱟ ᱠᱚ, ᱚᱱᱟᱜᱮ ᱠᱚᱭᱚᱜᱮᱫ ᱛᱟᱦᱮᱱᱟᱠᱚ᱾ ᱱᱩᱭ ᱦᱚᱸ ᱚᱱᱠᱟᱜᱮ ᱥᱮᱛᱟᱜ ᱯᱟᱭᱟᱨ ᱨᱮ ᱡᱚᱢ ᱵᱟᱲᱟ ᱠᱟᱛᱮ ᱴᱨᱟᱠᱴᱚᱨ ᱪᱤᱠᱟᱹᱛᱮ ᱵᱚᱞᱚ ᱟᱠᱟᱱᱟ, ᱪᱤᱠᱟᱹᱛᱮ ᱩᱰᱩᱠᱚᱜ ᱠᱟᱱᱟ, ᱚᱱᱟ ᱠᱚᱜᱮ ᱠᱚᱭᱚᱜ ᱵᱟᱲᱟ ᱟᱠᱟᱱᱟ᱾ ᱢᱚᱡᱟ ᱵᱩᱡᱷᱟᱹᱜ ᱠᱟᱱᱟ᱾ ᱢᱟᱱᱮ ᱟᱵᱚ ᱧᱮᱞᱮᱜᱼᱟ ᱵᱚᱱ, ᱟᱵᱚ ᱱᱚᱰᱮ ᱠᱷᱚᱱ ᱫᱚ ᱢᱚᱡᱟ ᱜᱮ ᱵᱩᱡᱷᱟᱹᱜᱼᱟ ᱵᱚᱱ, ᱢᱮᱱᱠᱷᱟᱱ ᱚᱠᱚᱭᱟᱜ ᱡᱮ ᱦᱩᱭ ᱠᱟᱱᱟ, ᱩᱱᱠᱩ ᱜᱮ ᱵᱟᱰᱟᱭᱟᱠᱚ ᱡᱮ ᱛᱤᱱᱟᱹᱜ ᱵᱟᱹᱲᱤᱡ ᱠᱚᱥᱴᱚ ᱛᱮᱠᱚ ᱚᱱᱟ ᱩᱰᱩᱠᱮᱜᱼᱟ ᱠᱚ, ᱨᱟᱠᱟᱵᱮᱜᱼᱟ ᱠᱚ᱾ ᱟᱨ ᱟᱞᱚᱯᱮ ᱞᱟᱹᱭᱟ᱾ ᱟᱨ ᱛᱮᱦᱮᱧᱟᱜ ᱢᱚᱣᱥᱚᱢ ᱧᱮᱞ ᱛᱟᱵᱚᱱ ᱯᱮ, ᱯᱩᱨᱟᱹ ᱴᱷᱤᱠ ᱴᱷᱟᱠ ᱜᱮᱭᱟ, ᱢᱚᱥᱛ ᱜᱮᱭᱟ᱾ ᱱᱚᱝᱠᱟ ᱡᱩᱫᱤ ᱢᱚᱣᱥᱚᱢ ᱛᱟᱦᱮᱱᱟ, ᱛᱚ ᱟᱥᱟᱭᱮᱫ ᱞᱤᱧ ᱵᱟᱨᱭᱟ ᱯᱮᱭᱟ ᱥᱚᱨᱴᱥ ᱵᱷᱤᱰᱤᱭᱳ ᱵᱮᱱᱟᱣ ᱫᱟᱲᱮᱭᱟᱜ ᱞᱤᱧ ᱦᱟᱸᱜ᱾ ᱪᱮᱫ ᱪᱤᱠᱟᱹᱜᱼᱟ? ᱟᱵᱚᱨᱮᱱ ᱵᱚᱸᱜᱟ ᱵᱷᱚᱠᱛᱚ᱾ ᱵᱚᱸᱜᱟ ᱵᱷᱚᱠᱛᱚ ᱢᱟᱱᱮ ᱫᱟᱨᱮ ᱨᱮ ᱵᱟᱦᱟ ᱧᱮᱞ ᱞᱮᱠᱷᱟᱱ ᱠᱟᱹᱴᱤᱡ ᱞᱳᱵᱷ ᱵᱩᱡᱷᱟᱹᱜ ᱜᱮᱭᱟ ᱥᱮ᱾ ᱛᱚ ᱟᱹᱰᱤ ᱪᱚᱨᱚᱠ ᱱᱚᱰᱮ ᱜᱮ ᱫᱟᱨᱮ ᱢᱮᱱᱟᱜᱼᱟ ᱟᱨ ᱫᱟᱨᱮ ᱥᱟᱶᱛᱮ ᱟᱹᱰᱤ ᱪᱚᱨᱚᱠ ᱵᱟᱦᱟ ᱟᱠᱟᱱᱟ᱾ ᱦᱳᱭ, ᱱᱤᱛᱚᱜ ᱢᱤᱫᱴᱮᱡ ᱟᱹᱰᱤ ᱪᱚᱨᱚᱠ ᱢᱤᱫᱴᱮᱡ ᱟᱹᱞᱤᱧ ᱞᱟᱵᱷ ᱨᱮ ᱢᱮᱱᱟᱜ ᱞᱤᱧᱟ ᱡᱮ ᱵᱟᱦᱟ ᱯᱩᱨᱟᱹ ᱵᱟᱞᱠᱚᱱᱤ ᱨᱮ᱾ ᱛᱤᱱᱟᱹᱜ ᱪᱚᱨᱚᱠ, ᱯᱩᱨᱟᱹ ᱵᱟᱞᱠᱚᱱᱤ ᱠᱷᱚᱱ ᱜᱮ ᱜᱚᱫ ᱜᱟᱱᱚᱜ ᱠᱟᱱᱟ᱾ ᱟᱨᱚ ᱪᱟᱦᱟ ᱞᱮᱠᱷᱟᱱ ᱟᱹᱞᱤᱧ ᱵᱟᱞᱠᱚᱱᱤ ᱨᱮ ᱫᱟᱨᱮ ᱠᱚ ᱞᱟᱜᱟ ᱫᱟᱲᱮ ᱠᱮᱭᱟᱞᱤᱧ, ᱢᱮᱱᱠᱷᱟᱱ ᱚᱠᱚᱭ ᱢᱮᱱᱴᱮᱱᱟᱭ? ᱱᱤᱛᱚᱜ ᱵᱤᱴᱤ ᱱᱤᱭᱮ ᱛᱮᱜᱮ ᱵᱟᱹᱞᱤᱧ ᱫᱟᱲᱮᱜ ᱠᱟᱱᱟᱞᱤᱧ᱾ ᱦᱳᱭ, ᱦᱳᱭ᱾ ᱵᱟᱝᱠᱷᱟᱱ ᱪᱟᱦᱟ ᱞᱮᱠᱷᱟᱱ ᱱᱚᱣᱟ ᱠᱚᱨᱮ ᱫᱟᱨᱮ ᱞᱟᱜᱟ ᱜᱟᱱ ᱠᱚᱜᱼᱟ᱾ ᱩᱱᱤ ᱞᱟᱹᱭ ᱦᱚᱸ ᱞᱟᱹᱭ ᱞᱮ᱾ ᱢᱮᱛᱟ ᱫᱚ ᱢᱮᱛᱟ ᱟᱠᱟᱫ ᱞᱤᱧᱟ ᱡᱮ ᱵᱟᱦᱟ ᱠᱚ ᱱᱚᱰᱮ ᱫᱟᱨᱮ ᱠᱚ ᱨᱚᱦᱚᱭ ᱵᱤᱱ, ᱪᱚᱨᱚᱠ ᱧᱮᱞᱚᱜᱼᱟ᱾ ᱠᱤᱱᱛᱩ ᱱᱚᱜᱼᱚᱭ ᱧᱮᱞᱮ ᱠᱟᱱᱟ ᱵᱤᱱ ᱛᱚ, ᱱᱩᱭ ᱵᱷᱤᱰᱤᱭᱳ ᱜᱮ ᱵᱟᱭ ᱠᱚᱨᱟᱣ ᱦᱚᱪᱚᱣᱟᱜ ᱞᱤᱧᱟ ᱟᱨ ᱵᱟᱦᱟ ᱱᱟᱦᱟᱜ ᱟᱹᱞᱤᱧ ᱨᱚᱦᱚᱭᱟᱞᱤᱧ᱾ ᱟᱨ ᱤᱱᱟᱹᱜ ᱜᱮ ᱥᱮ ᱟᱨ ᱢᱮᱱᱟᱜᱼᱟ? ᱜᱚᱫ, ᱜᱚᱫ ᱤᱧ ᱢᱮᱱᱟ ᱫᱚ ᱢᱮᱱᱟᱜᱼᱟ, ᱦᱟᱯᱮ᱾ ᱵᱟᱹᱭ ᱵᱟᱹᱭ ᱛᱮ ᱧᱮᱞ ᱧᱮᱞ ᱛᱮ ᱜᱚᱫ ᱢᱮ᱾ ᱟᱨ ᱱᱚᱱᱛᱮ ᱫᱟᱨᱮᱴᱟ ᱫᱚ ᱜᱮᱫ ᱞᱮᱭᱟ ᱠᱚ ᱱᱚᱣᱟ ᱥᱟᱭᱤᱰ ᱨᱮᱱᱟᱜ, ᱛᱚ ᱱᱚᱣᱟ ᱟᱨᱚ ᱵᱟᱲᱦᱟᱣ ᱤᱫᱤᱜ ᱠᱟᱱᱟ᱾ ᱱᱚᱣᱟ ᱥᱟᱭᱤᱰ ᱵᱟᱲᱦᱟᱣ ᱞᱮᱠᱷᱟᱱ ᱟᱫᱚ ᱢᱟᱱᱮ ᱮᱛᱚ ᱵᱟᱦᱟ ᱛᱟᱦᱮᱱ ᱜᱮᱭᱟ, ᱢᱟᱱᱮ ᱮᱛᱚ ᱞᱳᱵᱷ ᱵᱩᱡᱷᱟᱹᱜ ᱜᱮᱭᱟ ᱥᱮ, ᱢᱚᱱᱮ ᱠᱟᱱᱟ ᱚᱠᱟ ᱦᱟᱛᱟᱣᱤᱧ, ᱚᱠᱟ ᱦᱟᱛᱟᱣᱤᱧ᱾ ᱟᱨ ᱢᱤᱫᱴᱤᱡ ᱥᱤᱡᱤᱱ ᱛᱮᱢᱟ ᱦᱩᱭᱩᱜᱼᱟ᱾ ᱦᱳᱭ, ᱚᱱᱟ ᱵᱟᱲᱦᱟᱣ ᱤᱫᱤᱜ ᱠᱟᱱᱟ ᱱᱟ? ᱦᱳᱭ, ᱢᱤᱫᱴᱟᱝ ᱦᱩᱭᱩᱜ, ᱤᱱᱟᱹ ᱦᱩᱭᱩᱜᱼᱟ ᱡᱮ ᱱᱚᱣᱟᱴᱟᱜ᱾ ᱟᱨ ᱱᱩᱭ ᱧᱮᱞ ᱛᱟᱵᱚᱱ ᱯᱮ, ᱧᱮᱞ ᱛᱟᱵᱚᱱ ᱯᱮ᱾ ᱠᱷᱟᱹᱞᱤ ᱢᱮᱛᱟᱭ ᱜᱤᱭᱟᱹᱧ ᱡᱮ ᱤᱧᱟᱹᱜ ᱵᱷᱤᱰᱤᱭᱳ ᱨᱮ ᱜᱟᱢᱪᱷᱟ ᱛᱮ ᱟᱞᱚᱢ ᱦᱤᱡᱩᱜᱼᱟ, ᱯᱮᱱᱴ ᱠᱚ ᱦᱚᱨᱚᱜᱽ ᱢᱮ᱾ ᱚᱠᱟᱨᱮ ᱜᱟᱢᱪᱷᱟ, ᱚᱠᱟᱨᱮ ᱮᱠᱷᱮᱱ ᱤᱭᱟᱹᱨᱮ ᱦᱤᱡᱩᱜᱼᱟᱭ, ᱯᱩᱨᱟᱹ ᱨᱟᱹᱜᱤ ᱜᱮ ᱧᱮᱞᱮ ᱜᱮ᱾ ᱜᱟᱢᱪᱷᱟ ᱦᱩᱭᱩᱜ ᱠᱟᱱᱟ ᱟᱵᱚᱣᱟᱜ ᱴᱨᱟᱰᱤᱥᱚᱱ, ᱠᱟᱞᱪᱟᱨ᱾ ᱴᱨᱟᱰᱤᱥᱚᱱ᱾ ᱜᱟᱢᱪᱷᱟ ᱪᱷᱟᱲᱟ ᱫᱚ ᱵᱮᱥ ᱵᱟᱝ ᱵᱩᱡᱷᱟᱹᱜ ᱜᱮᱭᱟ, ᱦᱮᱸ ᱥᱮ? ᱪᱮᱫᱠᱟ ᱧᱮᱞᱚᱜ ᱠᱟᱱᱟ, ᱞᱩᱝᱜᱤ ᱠᱚ ᱜᱟᱢᱪᱷᱟ ᱠᱚ ᱦᱚᱨᱚᱜ ᱠᱟᱛᱮ᱾ ᱤᱧ ᱢᱮᱛᱟᱭ ᱜᱮ, ᱩᱱᱤ ᱢᱮᱛᱟ ᱠᱟᱫᱮ ᱜᱮ, "ᱟᱢ ᱱᱟᱭᱴᱤ ᱦᱚᱨᱚᱜ ᱠᱟᱛᱮ ᱟᱞᱚᱢ ᱦᱤᱡᱩᱜᱼᱟ᱾" ᱚᱱᱟ ᱠᱷᱟᱹᱛᱤᱨ ᱛᱮ ᱵᱷᱤᱰᱤᱭᱳ ᱠᱚᱨᱮ ᱤᱧ ᱱᱟᱭᱴᱤ ᱟᱛᱮ ᱮᱵᱷᱚᱭᱮᱰ ᱮᱫ ᱤᱧ, ᱵᱟᱝ ᱦᱤᱡᱩᱜ ᱵᱟᱲᱟᱜ ᱠᱟᱹᱱᱟᱹᱧ᱾ ᱟᱨ ᱟᱡ ᱫᱚ ᱜᱟᱢᱪᱷᱟ ᱛᱮᱜᱮ ᱦᱤᱡᱩᱜ ᱠᱟᱱᱟᱭ᱾ ᱦᱮᱸ, ᱳᱭ ᱜᱟᱢᱪᱷᱟ ᱵᱟᱞᱟ᱾ ᱛᱤᱱᱟᱹᱜ ᱪᱚᱨᱚᱠ ᱧᱮᱞᱚᱜ ᱠᱟᱱᱟ ᱜᱟᱢᱪᱷᱟ ᱮᱠᱫᱚᱢ᱾ ᱱᱟ ᱵᱟᱝ ᱵᱟᱹᱜᱤ ᱥᱟᱱᱟᱢ ᱜᱮᱭᱟ ᱵᱟᱝ ᱜᱟᱢᱪᱷᱟ? ᱢᱟᱱᱮ ᱡᱚᱸᱫᱽᱨᱟ᱾ ᱟᱨ ᱟᱞᱚᱯᱮ ᱞᱟᱹᱭᱟ, ᱥᱚᱵ ᱥᱚᱢᱚᱭ ᱜᱟᱢᱪᱷᱟ, ᱜᱟᱢᱪᱷᱟ, ᱜᱟᱢᱪᱷᱟ᱾ ᱟᱨ ᱵᱤᱴᱤ ᱧᱮᱞ ᱛᱟᱵᱚᱱ ᱯᱮ, ᱯᱩᱨᱟᱹ ᱛᱩᱯᱩ ᱵᱟᱲᱟ ᱠᱟᱛᱮ ᱨᱮᱰᱤ ᱵᱟᱲᱟ ᱠᱟᱱᱟᱭ᱾ ᱠᱷᱟᱹᱞᱤ ᱩᱵ ᱛᱮᱫ ᱵᱟᱝ ᱛᱚᱞ ᱟᱠᱟᱫᱤᱧ, ᱵᱟᱝ ᱱᱟᱹᱠᱤᱡ ᱟᱠᱟᱫᱤᱧ, ᱠᱷᱟᱹᱞᱤ ᱱᱟᱹᱠᱤᱡ ᱦᱩᱭᱩᱜᱼᱟ ᱱᱟ᱾ ᱩᱱᱤᱭᱟᱜ ᱫᱚ ᱡᱚᱢ ᱵᱟᱲᱟ ᱠᱚ ᱠᱚᱢᱯᱞᱤᱴ᱾ ᱤᱧ ᱤᱧᱟᱹᱜ ᱡᱚᱢᱟᱜ ᱠᱚ ᱵᱟᱹᱭᱥᱟᱹᱣ ᱦᱚᱴᱚ ᱠᱟᱹᱧ ᱱᱟ, ᱟᱨ ᱥᱟᱶᱛᱮ ᱱᱩᱭ ᱧᱮᱞ ᱦᱮᱡ ᱠᱟᱹᱱᱟᱹᱧ ᱡᱚᱸᱫᱽᱨᱟ ᱪᱮᱫ ᱪᱤᱠᱟᱹᱭᱮᱫᱼᱟ᱾ ᱧᱮᱞ ᱢᱮᱥᱮ, ᱤᱱᱟᱹ ᱦᱩᱭᱩᱜ ᱛᱟᱢᱟ ᱥᱮ ᱟᱨ ᱦᱟᱱᱟ ᱫᱷᱟᱨᱮ ᱠᱷᱚᱱ ᱠᱟᱹᱡ ᱠᱟᱹᱡ ᱜᱚᱫ ᱟᱢ᱾ ᱤᱧᱟᱹᱜ ᱩᱱᱟᱹᱜ ᱵᱟᱦᱟ ᱵᱟᱝ ᱞᱟᱜᱟᱜ ᱜᱮᱭᱟ, ᱱᱚᱰᱮ ᱫᱟᱨᱮ ᱨᱮ ᱢᱮᱱᱟᱜᱼᱟ ᱵᱚᱞᱮ ᱞᱳᱵᱷ ᱪᱟᱞᱟᱜ ᱠᱟᱱᱟ᱾ ᱡᱩᱫᱤ ᱧᱟᱢᱚᱜ ᱠᱟᱱᱟ ᱛᱚ ᱵᱮᱥ ᱠᱟᱛᱷᱟ, ᱵᱟᱝ ᱧᱟᱢ ᱞᱮᱠᱷᱟᱱ ᱤᱱᱟᱹᱜ ᱜᱮ ᱪᱚᱞᱚ᱾ ᱢᱤᱫᱴᱤᱡ ᱰᱟᱝ ᱛᱟᱱᱟᱜ ᱠᱤᱨᱤᱧ ᱟᱞᱟᱝ, ᱦᱮᱸ ᱞᱟᱝ? ᱠᱤᱨᱤᱧ? ᱢᱟᱱᱮ ᱵᱮᱱᱟᱣ ᱟᱹᱜᱩᱭᱟ, ᱵᱮᱱᱟᱭᱟᱞᱟᱝ᱾ ᱦᱮᱸ᱾ ᱰᱟᱝ ᱵᱮᱱᱟᱣ ᱞᱮᱠᱷᱟᱱ ᱡᱮᱢᱛᱤ ᱚᱱᱟ ᱫᱷᱟᱨᱮ ᱠᱚ ᱠᱟᱹᱴᱤᱡ ᱠᱟᱹᱴᱤᱡ ᱢᱮᱱᱟᱜᱼᱟ, ᱦᱮᱸ᱾ ᱚᱱᱟ ᱫᱷᱟᱨᱮ ᱠᱷᱚᱱ ᱦᱤᱡᱩᱜᱼᱟ᱾ ᱟᱫᱚ ᱚᱱᱟ ᱫᱷᱟᱨᱮ ᱢᱟ ᱛᱤ ᱵᱟᱝ ᱥᱮᱴᱮᱨᱚᱜ ᱠᱟᱱᱟ ᱥᱮ, ᱰᱟᱝ ᱛᱮ ᱟᱹᱰᱤ ᱪᱚᱨᱚᱠ ᱜᱚᱫ ᱞᱟᱹᱜᱤᱫ, ᱟᱢ ᱦᱚᱸ ᱜᱚᱫ ᱫᱟᱲᱮᱭᱟᱜ ᱟᱢ, ᱠᱤᱱᱛᱩ ᱟᱫᱚ ᱱᱚᱜᱼᱚᱭ ᱪᱚᱞᱚ᱾ ᱟᱹᱰᱤ ᱜᱟᱱ ᱦᱩᱭᱱᱟ᱾ ᱤᱱᱟᱹᱜ ᱜᱮ, ᱤᱱᱟᱹᱜ ᱠᱷᱟᱱ ᱜᱮ᱾ ᱛᱚ ᱪᱚᱞᱚ᱾ ᱦᱳᱭ᱾ ᱱᱩᱭ ᱜᱟᱢᱪᱷᱟ ᱵᱟᱞᱟ ᱯᱚᱨᱮ ᱛᱮ ᱵᱷᱤᱰᱤᱭᱳ ᱪᱮᱫ ᱵᱮᱱᱟᱭᱟᱞᱤᱧ, ᱢᱟᱱᱮ ᱱᱚᱜᱼᱚᱭ ᱞᱩᱜᱽᱲᱤ ᱥᱟᱯᱷᱟ ᱠᱤ ᱵᱟᱭ ᱫᱮᱠᱷᱟ ᱫᱟᱲᱮᱭᱟᱜᱼᱟ᱾ ᱦᱤᱡᱩᱜ ᱢᱮ, ᱦᱤᱡᱩᱜ ᱢᱮ, ᱱᱚᱱᱛᱮ ᱨᱮ ᱦᱤᱡᱩᱜ ᱢᱮ, ᱟᱞᱚ ᱦᱤᱡᱩᱜ ᱠᱟᱱᱟ᱾ ᱟᱞᱚ ᱦᱚᱸ ᱛᱚ ᱧᱮᱞ ᱫᱚᱨᱠᱟᱨ ᱱᱟ, ᱧᱩᱛ ᱨᱮᱫᱚ ᱵᱮᱥ ᱵᱟᱝ ᱧᱮᱞᱚᱜ ᱜᱮᱭᱟ᱾ ᱱᱚᱣᱟ ᱥᱟᱭᱤᱰ ᱠᱷᱚᱱ ᱟᱞᱚ ᱦᱤᱡᱩᱜ ᱠᱟᱱᱟ᱾ ᱡᱩᱫᱤ ᱢᱟᱱᱮ ᱱᱩᱭ ᱤᱱᱟᱹ ᱦᱟᱨᱠᱮᱛᱮᱫ ᱞᱤᱧᱟ, ᱦᱟᱨᱠᱮᱛ ᱫᱚ ᱚᱱᱟ ᱫᱚ ᱵᱟᱠᱚ ᱞᱟᱹᱭ ᱜᱮᱭᱟ ᱠᱚ, ᱥᱚᱨᱤ, ᱤᱧ ᱵᱷᱩᱞ ᱣᱟᱨᱰ ᱞᱟᱹᱭ ᱠᱮᱫᱟ᱾ ᱚᱱᱠᱟ ᱫᱚ ᱜᱤᱫᱽᱨᱟᱹ ᱦᱚᱲ ᱫᱚ ᱚᱱᱠᱟ ᱫᱚ ᱠᱚᱨᱟᱭ ᱢᱟᱱᱮ ᱜᱮᱭᱟ ᱩᱱᱤ ᱠᱚ᱾ ᱥᱚᱫᱟ ᱯᱟᱸᱡᱟ ᱨᱮ ᱢᱮᱱᱟᱜ ᱞᱤᱧᱟ᱾ ᱛᱮᱦᱮᱧ ᱤᱧ ᱢᱮᱱᱟᱹᱧᱟ, ᱩᱱᱤ ᱡᱟᱹᱯᱤᱫ ᱦᱚᱸ ᱵᱟᱭ ᱡᱟᱹᱯᱤᱫᱮᱜᱼᱟ᱾ ᱦᱳᱭ᱾ ᱠᱟᱹᱴᱤᱡ ᱪᱩᱞᱩᱝ ᱡᱟᱹᱯᱤᱫ ᱥᱮ ᱵᱮᱨᱮᱫ ᱠᱟᱱᱟ, ᱵᱟᱠᱷᱟᱱ ᱤᱧ ᱪᱟᱞᱟᱜ ᱡᱚᱠᱷᱟ ᱫᱚ ᱩᱱᱠᱤᱱ ᱟᱹᱰᱤ ᱪᱚᱨᱚᱠ ᱡᱟᱹᱯᱤᱫ ᱡᱚᱝᱟᱜ ᱜᱮᱭᱟ ᱠᱤᱱ, ᱟᱹᱠᱤᱱ ᱵᱷᱤᱛᱤᱨ ᱨᱮ ᱟᱱᱰᱟᱨᱥᱴᱮᱱᱰᱤᱝ ᱢᱮᱱᱟᱜᱼᱟ᱾ ᱤᱧ ᱛᱟᱦᱮᱱ ᱢᱟᱱᱮ ᱟᱡᱟᱜ ᱯᱟᱣᱟᱨ᱾ ᱢᱟᱱᱮ ᱱᱩᱭ ᱟᱨ ᱢᱮᱱᱟᱭ ᱤᱧ ᱴᱷᱮᱱ ᱛᱚ ᱦᱤᱡᱩᱜ ᱢᱟ? ᱵᱟᱝ, ᱤᱧ ᱴᱷᱮᱱ ᱫᱚ ᱵᱟᱭ ᱦᱤᱡᱩᱜᱼᱟ, ᱟᱡ ᱟᱭᱳ ᱴᱷᱮᱱ ᱜᱮ ᱪᱟᱞᱟᱜᱼᱟᱭ᱾ ᱦᱮᱸ, ᱦᱮᱸ᱾ ᱛᱚ ᱪᱚᱞᱚ, ᱚᱱᱟ ᱠᱚ ᱫᱚᱦᱚᱭ ᱢᱮ, ᱫᱚᱦᱚ ᱠᱟᱛᱮ ᱛᱩᱯᱩ ᱵᱟᱲᱟᱜ ᱢᱮ᱾ ᱱᱩᱭᱟᱜ ᱫᱚ ᱛᱩᱯᱩ ᱵᱟᱲᱟ ᱠᱚ ᱠᱚᱢᱯᱞᱤᱴ᱾ ᱦᱮᱸ᱾ ᱟᱨ ᱤᱧ ᱦᱚᱸ ᱤᱧᱟᱹᱜ ᱱᱚᱰᱮ ᱪᱚᱸᱫᱟ ᱵᱟᱹᱭᱥᱟᱹᱣ ᱠᱟᱹᱧ, ᱱᱚᱣᱟ ᱨᱮ ᱡᱤᱞ ᱛᱤᱠᱤ ᱟᱹᱧ ᱟᱨ ᱱᱚᱰᱮ ᱵᱤᱞᱤ ᱵᱟᱯᱷᱟᱭ ᱤᱧ ᱱᱟᱦᱟᱜ᱾ ᱛᱚ ᱱᱚᱣᱟ ᱜᱮ ᱛᱮᱦᱮᱧᱟᱜ ᱞᱟᱧᱪ ᱨᱮ ᱢᱮᱱᱟᱜᱼᱟ ᱱᱟ, ᱥᱟᱞᱟᱰ ᱟᱨ ᱡᱤᱞ ᱥᱤᱡᱟᱹ ᱟᱨ ᱥᱟᱶᱛᱮ ᱦᱩᱭᱩᱜ ᱠᱟᱱᱟ ᱵᱤᱞᱤ ᱵᱟᱯᱷᱟ᱾ ᱱᱚᱣᱟ ᱜᱮ ᱡᱚᱢᱟᱞᱤᱧ ᱦᱟᱸᱜ᱾ ᱛᱚ ᱪᱚᱞᱚ ᱯᱷᱟᱴᱟᱯᱷᱟᱴ ᱛᱩᱯᱩ ᱵᱟᱲᱟ ᱠᱟᱛᱮ ᱡᱚᱢᱟᱜ ᱱᱤᱭᱮ ᱦᱤᱡᱩᱜ ᱠᱟᱱᱟᱞᱤᱧ ᱦᱟᱸᱜ᱾ ᱜᱚᱴᱟ ᱜᱮ ᱫᱟᱜ ᱠᱮᱜᱼᱟ, ᱢᱟᱱᱮ ᱡᱷᱤᱯᱤᱨ ᱡᱷᱤᱯᱤᱨ ᱫᱟᱜ ᱧᱮᱞ ᱧᱟᱢ ᱠᱤᱧ ᱥᱮ ᱟᱫᱚᱧ ᱞᱟᱹᱭᱟ ᱟᱹᱰᱤ ᱠᱚᱥᱴᱚ ᱛᱮ ᱛᱟᱥᱮ ᱠᱟᱹᱧ᱾ ᱡᱷᱚᱛᱚ ᱵᱟᱝ ᱨᱚᱦᱚᱲ ᱨᱮᱦᱚᱸ᱾ ᱟᱨ ᱧᱮᱞ ᱛᱟᱵᱚᱱ ᱯᱮ, ᱵᱟᱹᱲᱤᱭᱟᱹ ᱠᱚᱥᱴᱚ ᱛᱮ ᱢᱮᱛᱟ ᱢᱮᱛᱟ ᱠᱟᱛᱮ ᱱᱚᱜᱼᱚᱭ ᱱᱤᱛᱚᱜ ᱜᱟᱢᱪᱷᱟ ᱠᱷᱚᱱᱟᱜ ᱯᱮᱱᱴ ᱦᱚᱨᱚᱜ ᱦᱚᱪᱚ ᱟᱫᱚ ᱠᱟᱫᱤᱧ᱾ ᱟᱢᱟᱜ ᱠᱟᱛᱷᱟ ᱠᱤ ᱢᱟᱱᱟᱧ? ᱟᱢ ᱟᱹᱰᱤ ᱰᱷᱚᱝ ᱟᱨ ᱟᱞᱚᱯᱮ ᱞᱟᱹᱭᱟ᱾ ᱛᱚ ᱡᱚᱸᱫᱽᱨᱟ ᱦᱚᱲ ᱞᱟᱹᱭ ᱞᱟᱹᱭ ᱛᱮ, ᱞᱟᱹᱭ ᱞᱟᱹᱭ ᱛᱮ ᱱᱤᱛᱚᱜ ᱦᱚᱨᱚᱜ ᱦᱚᱪᱚ ᱠᱮᱫᱤᱧ᱾ ᱞᱟᱸᱜᱟ ᱩᱛᱟᱹᱨ ᱮᱱᱟᱹᱧ ᱵᱤᱴᱤ ᱥᱟᱶᱛᱮ ᱦᱮᱡ᱾ ᱩᱱᱤ ᱦᱚᱸ ᱜᱚᱲᱚᱭᱟ, ᱧᱮᱞ ᱢᱮ᱾ ᱦᱟᱯᱮ ᱢᱟ᱾ ᱛᱤᱱᱟᱹᱜ ᱠᱟᱹᱢᱤ ᱥᱟᱱᱟᱭ ᱠᱟᱱᱟ ᱱᱟ᱾ ᱦᱮᱸ᱾ ᱟᱨ ᱡᱚᱠᱷᱚᱱ ᱠᱟᱹᱢᱤ ᱴᱟᱭᱤᱢ ᱦᱤᱡᱩᱜᱼᱟ, ᱢᱮᱛᱟᱭᱟᱞᱟᱝ, ᱛᱚᱠᱷᱚᱱ ᱤᱧ ᱫᱚ ᱵᱟᱝ ᱫᱟᱲᱮᱭᱟᱜ ᱤᱧ, ᱤᱧ ᱫᱚ ᱵᱟᱝ ᱫᱟᱲᱮᱭᱟᱜ ᱤᱧ᱾ ᱤᱧᱟᱹᱜ ᱟᱨᱚ ᱠᱟᱹᱢᱤ ᱢᱮᱱᱟᱜ ᱛᱤᱧᱟᱹ᱾ ᱟᱨ ᱱᱩᱭ ᱫᱚ ᱯᱩᱨᱟᱹ ᱛᱩᱯᱩ ᱵᱟᱲᱟᱭᱮᱱᱟ, ᱵᱟᱱᱟ ᱦᱚᱲ ᱜᱮ ᱯᱩᱨᱟᱹ ᱯᱷᱨᱮᱥ ᱵᱟᱲᱟ ᱟᱠᱟᱱᱟ ᱠᱤᱱ᱾ ᱱᱤᱛᱚᱜ ᱤᱧ ᱜᱮ ᱡᱚᱸᱫᱽᱨᱟ ᱜᱤᱧ, ᱵᱟᱝ ᱛᱩᱯᱩ ᱠᱟᱹᱱᱟᱹᱧ ᱮᱠᱷᱚᱱᱳ ᱯᱚᱨᱡᱚᱱᱛᱚ᱾ ᱪᱟᱞᱟᱣ ᱠᱟᱛᱮ ᱛᱩᱯᱩ ᱦᱩᱭᱩᱜ ᱛᱤᱧᱟᱹ᱾ ᱤᱱᱟᱹ ᱜᱮ ᱛᱟᱥᱮ ᱞᱮᱭᱟᱢ ᱥᱮ? ᱵᱟᱝ, ᱦᱟᱱᱛᱮ ᱨᱮ ᱟᱨᱚ ᱢᱮᱱᱟᱜ ᱫᱚ᱾ ᱚᱞᱢᱳᱥᱴ ᱨᱚᱦᱚᱲ ᱪᱟᱵᱟ ᱠᱟᱱᱟ ᱵᱟᱝ? ᱦᱳᱭ, ᱠᱷᱟᱹᱞᱤ ᱤᱧᱟᱹᱜ ᱢᱤᱫᱴᱮᱱ ᱢᱚᱴᱟ ᱫᱚᱛᱚ ᱜᱮ ᱵᱟᱝ᱾ ᱨᱚᱦᱚᱲ ᱟᱠᱟᱱᱟ᱾ ᱚᱲᱟᱜ ᱨᱮ ᱪᱟᱞᱟᱣ ᱠᱟᱛᱮ ᱛᱟᱥᱮ ᱞᱮᱠᱷᱟᱱ ᱜᱮ ᱦᱩᱭᱩᱜᱼᱟ, ᱪᱚᱞᱚ᱾ ᱟᱢᱟᱜ ᱡᱚᱢᱟᱜ ᱨᱮᱰᱤ? ᱟᱨ ᱪᱮᱫ ᱠᱚᱭᱚᱜ ᱠᱟᱜᱼᱟ ᱵᱤᱱ ᱚᱱᱛᱮ ᱨᱮᱫᱚ? ᱥᱳᱱᱟ? ᱪᱮᱫ ᱠᱚᱭᱚᱜ ᱠᱟᱜᱼᱟ ᱵᱤᱱ? ᱚ, ᱱᱚᱰᱮ ᱜᱟᱹᱰᱤ᱾ ᱟᱵᱟᱨ ᱯᱷᱟᱸᱥᱟ ᱠᱟᱱᱟ? ᱵᱟᱝᱟ, ᱵᱟᱝ ᱯᱷᱟᱸᱥᱟ ᱠᱟᱱᱟ ᱜᱮ᱾ ᱟᱫᱚ ᱚᱱᱟ ᱜᱟᱹᱰᱤ ᱜᱮ ᱧᱮᱞᱮᱜᱼᱟ ᱞᱤᱧ, ᱪᱮᱫᱠᱟ ᱰᱨᱟᱭᱵᱷᱤᱝ ᱥᱠᱤᱞ ᱠᱟᱹᱴᱤᱡ ᱪᱩᱞᱩᱝ᱾ ᱵᱤᱴᱤ ᱜᱟᱹᱰᱤ ᱫᱮᱠᱷᱟᱭ ᱠᱟᱱᱟ? ᱯᱟᱯᱟ ᱜᱟᱹᱰᱤ ᱫᱮᱠᱷᱟᱭ ᱢᱮᱭᱟᱭ? ᱳ ᱢᱟᱢᱟ, ᱱᱮ, ᱡᱚᱢ ᱵᱤᱱ᱾ ᱦᱟᱡᱩᱜ, ᱦᱟᱡᱩᱜ, ᱦᱟᱡᱩᱜ᱾ ᱦᱮᱸ, ᱱᱚᱣᱟ ᱠᱚᱫᱚ ᱚᱠᱚᱭ ᱡᱚᱢᱟ? ᱨᱮᱰᱤ? ᱱᱚᱣᱟ ᱠᱚᱫᱚ ᱚᱠᱚᱭ ᱡᱚᱢᱟ? ᱩᱱᱤ ᱥᱤᱫᱷᱟᱹ ᱢᱩ ᱦᱟᱱᱛᱮ ᱜᱮ ᱞᱟᱜᱟᱜᱼᱟ᱾ ᱛᱮᱦᱮᱧᱟᱜ ᱞᱟᱧᱪ ᱧᱮᱞ ᱛᱟᱵᱚᱱ ᱯᱮ, ᱟᱹᱰᱤ ᱪᱚᱨᱚᱠ ᱥᱟᱞᱟᱰ ᱟᱨ ᱥᱟᱶᱛᱮ ᱢᱤᱫᱴᱟᱝ ᱵᱤᱞᱤ ᱥᱤᱡᱮ᱾ ᱦᱳᱭ, ᱱᱤᱛᱚᱜ ᱯᱩᱨᱟᱹ ᱯᱷᱩᱞ ᱴᱩ ᱰᱟᱭᱮᱴ ᱨᱮ ᱢᱮᱱᱟᱜ ᱞᱤᱧᱟ, ᱯᱩᱨᱟᱹ ᱯᱩᱨᱤ᱾ ᱦᱳᱭ᱾ ᱛᱟᱞᱟ ᱛᱟᱞᱟ ᱨᱮ ᱠᱷᱟᱹᱞᱤ ᱡᱟᱦᱟᱸ ᱥᱠᱤᱯᱚᱜ ᱜᱮᱭᱟ, ᱵᱟᱠᱷᱟᱱ ᱰᱟᱭᱮᱴ ᱯᱩᱨᱟᱹ ᱡᱳᱨᱫᱟᱨ᱾ ᱟᱹᱞᱤᱧᱟᱜ ᱢᱟᱱᱮ ᱯᱩᱨᱟᱹᱯᱩᱨᱤ ᱥᱴᱨᱤᱠᱴ ᱰᱟᱭᱮᱴ ᱦᱚᱸ ᱵᱟᱝᱟ, ᱟᱨ ᱯᱩᱨᱟᱹᱯᱩᱨᱤ ᱯᱩᱨᱟᱹᱯᱩᱨᱤ ᱰᱟᱭᱮᱴ ᱠᱟᱛᱮ ᱚᱠᱟᱛᱮ ᱪᱟᱞᱟᱜᱼᱟ? ᱦᱳᱭ, ᱦᱳᱭ᱾ ᱚᱱᱟᱛᱮ ᱱᱚᱝᱠᱟ ᱪᱟᱹᱞᱩᱜ ᱠᱟᱱᱟ, ᱰᱮᱞᱤ ᱱᱚᱝᱠᱟ ᱡᱚᱢᱮᱫᱼᱟ ᱞᱤᱧ᱾ ᱫᱟᱜ ᱩᱛᱟᱹᱨ ᱠᱮᱜᱼᱟᱭ᱾ ᱫᱟᱜ ᱩᱛᱟᱹᱨ ᱠᱮᱜᱼᱟᱭ? ᱦᱮᱸ᱾ ᱯᱟᱯᱟ ᱥᱟᱞᱟᱜ ᱡᱚᱢᱟᱢ ᱱᱤᱛᱚᱜ? ᱭᱳ, ᱢᱟᱢᱟ ᱴᱷᱮᱱ ᱪᱟᱞᱟᱜ ᱢᱮ, ᱠᱟᱹᱡ ᱡᱚᱢ ᱞᱮᱜᱤᱧ᱾ ᱱᱟ, ᱱᱟ, ᱩᱱᱤ ᱤᱧ ᱴᱷᱮᱱ ᱜᱮ ᱡᱷᱟᱯᱟᱜ ᱠᱟᱱᱟ ᱱᱮᱛᱟᱨ ᱫᱤᱱ᱾ ᱟᱫᱚ ᱪᱮᱫᱟᱜ ᱢᱤᱫ ᱫᱤᱱ ᱧᱟᱢ ᱟᱠᱟᱫ ᱢᱮᱭᱟᱭ᱾ ᱢᱟᱲᱟᱝ ᱫᱚ ᱤᱧ ᱴᱷᱮᱱ ᱵᱟᱭ ᱦᱤᱡᱩᱜ ᱠᱟᱱ ᱛᱟᱦᱮᱱᱟ, ᱱᱤᱛᱚᱜ ᱤᱧ ᱟᱹᱰᱤ ᱥᱩᱠ ᱨᱮ ᱛᱟᱦᱮᱸ ᱞᱤᱧᱟ᱾ ᱦᱟ, ᱟᱹᱰᱤ ᱪᱮᱨᱦᱟ᱾ ᱟᱫᱚ ᱤᱧ ᱞᱩᱛᱩᱨ ᱨᱮ ᱢᱮᱛᱟ ᱠᱟᱫᱤᱧ, "ᱮᱭ, ᱪᱮᱫ ᱟᱢ ᱢᱟ ᱢᱮᱛᱟ ᱠᱟᱫ ᱢᱤᱧ, ᱯᱟᱯᱟ ᱴᱷᱮᱱ ᱜᱮ ᱡᱷᱟᱢᱯᱟ ᱠᱟᱛᱮ ᱛᱟᱦᱮᱸ ᱠᱚᱜ ᱢᱮ, ᱤᱧ ᱴᱷᱮᱱ ᱫᱚ ᱵᱟᱝ ᱦᱤᱡᱩᱜᱼᱟ᱾" ᱚᱱᱟ ᱠᱷᱟᱹᱛᱤᱨ ᱛᱮ ᱚᱱᱠᱟᱧ ᱠᱟᱹᱢᱤᱭᱟ᱾ ᱱᱟ ᱢᱟᱢᱟ? ᱛᱟᱭ ᱛᱚ? ᱵᱟ᱾ ᱵᱟ᱾ ᱦᱮᱸ? ᱦᱮᱸ᱾ ᱚ, ᱯᱩᱭᱥᱟᱹ ᱰᱤᱞᱤᱝ ᱟᱠᱟᱫ ᱟᱢ᱾ ᱚᱱᱟ ᱫᱚ ᱯᱩᱭᱥᱟᱹ ᱠᱚᱭ ᱠᱟᱱᱟᱢ, ᱫᱮ᱾ ᱡᱟᱹᱯᱤᱫ ᱥᱟᱱᱟ ᱠᱮᱫᱮᱭᱟ, ᱱᱩᱭ ᱦᱚᱸ ᱡᱟᱹᱯᱤᱫ ᱦᱚᱪᱚᱭ ᱞᱟᱹᱜᱤᱫ᱾ ᱦᱳᱭ, ᱟᱡ ᱵᱟᱵᱟ ᱡᱚᱢ ᱞᱮᱜᱮ, ᱛᱟᱨᱯᱚᱨ ᱟᱵᱟᱨ ᱦᱤᱡᱩᱜ ᱠᱟᱱᱟᱞᱤᱧ ᱦᱟᱸᱜ᱾ ᱱᱚᱰᱮ ᱧᱮᱞ ᱛᱟᱵᱚᱱ ᱯᱮ, ᱪᱮᱫ ᱪᱤᱠᱟᱹᱭᱮᱫ ᱠᱤᱱ᱾ ᱵᱟᱦ᱾ ᱱᱤᱭᱟᱹ ᱵᱮᱰ ᱨᱮᱱᱟᱜ ᱚᱵᱚᱥᱛᱟ ᱪᱤᱠᱟᱹ ᱠᱟᱵᱤᱱ ᱢᱟᱥᱮ ᱵᱟᱱᱟ ᱦᱚᱲ ᱛᱮ? ᱚ, ᱦᱮᱱᱟᱝ ᱠᱷᱚᱱ ᱴᱩᱯᱤ ᱦᱚᱨᱚᱜ ᱦᱚᱪᱚ ᱠᱟᱫᱤᱧᱟᱭ᱾ ᱦᱮᱸ᱾ ᱩᱱᱤ ᱚᱱᱟᱨᱮ ᱠᱷᱮᱞᱟᱭᱟ᱾ ᱦᱮᱸ, ᱪᱮᱫ ᱴᱟᱴᱟ? ᱧᱮᱞᱮᱭᱟ ᱯᱮ ᱛᱚ, ᱤᱧ ᱢᱮᱛᱟᱭ ᱠᱟᱱᱟ, "ᱴᱟᱴᱟ, ᱪᱟᱞᱟᱜ ᱢᱮ, ᱟᱹᱞᱤᱧ ᱠᱷᱮᱞᱮᱭᱟ ᱞᱤᱧ᱾" ᱯᱟᱯᱟ ᱢᱟ ᱧᱟᱢ ᱟᱠᱟᱫᱮᱭᱟ ᱠᱷᱮᱞ ᱞᱟᱹᱜᱤᱫ᱾ ᱦᱮᱸ, ᱵᱟ? ᱦᱮᱸ, ᱢᱤᱫ ᱡᱟᱭᱜᱟ ᱴᱩᱯᱤ ᱦᱚᱨᱚᱜ ᱟᱭ ᱠᱟᱱᱟᱭ, ᱢᱤᱫ ᱡᱟᱭᱜᱟ ᱠᱷᱩᱞᱟᱹ ᱠᱟᱱᱟᱭ, ᱵᱟᱝ? ᱦᱮᱸ, ᱢᱤᱫ ᱡᱟᱭᱜᱟ ᱦᱟᱹᱱᱤ, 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 ᱟᱨ ᱢᱤᱫ ᱡᱟᱭᱜᱟ ᱦᱚᱨᱚᱜ ᱠᱟᱱᱟᱭ ᱦᱟᱸᱜ᱾ ᱟᱨ ᱤᱧᱟᱹᱜ ᱵᱮᱰ ᱨᱮᱱᱟᱜ ᱪᱮᱫ ᱚᱵᱚᱥᱛᱟ ᱧᱮᱞ ᱛᱟᱵᱚᱱ ᱯᱮ, ᱚᱲᱟᱜ ᱨᱮᱱᱟᱜ ᱚᱵᱚᱥᱛᱟ ᱧᱮᱞ ᱛᱟᱵᱚᱱ ᱯᱮ᱾ ᱱᱚᱰᱮ ᱛᱤᱱᱟᱹᱜ ᱜᱟᱱ ᱧᱩᱨ ᱟᱠᱟᱱᱟ ᱟᱨ ᱥᱟᱶᱛᱮ ᱦᱟᱱᱛᱮ ᱨᱮ ᱧᱮᱞ ᱛᱟᱵᱚᱱ ᱯᱮ᱾ ᱪᱮᱫ ᱚᱵᱚᱥᱛᱟ, ᱤᱧ ᱪᱤᱠᱟᱹᱛᱮ ᱥᱟᱯᱷᱟᱭᱤᱧ ᱚᱱᱠᱟ ᱫᱚ? ᱦᱮᱸ? ᱟᱵᱟᱨ ᱠᱚᱭᱚᱜ ᱠᱟᱭ ᱯᱩᱨᱟᱹ, ᱢᱟᱱᱮ ᱪᱮᱫ ᱦᱚᱸ ᱵᱟᱭ ᱵᱟᱰᱟᱭ᱾ ᱛᱮᱦᱮᱧ ᱫᱚ ᱯᱟᱣᱟᱨ ᱨᱮ ᱢᱮᱱᱟᱭᱟ, ᱵᱟᱭ ᱵᱚᱛᱚᱨᱟᱢᱟ᱾ ᱦᱳᱭ, ᱛᱮᱦᱮᱧ ᱫᱚ ᱵᱟᱭ ᱵᱚᱛᱚᱨ ᱠᱟᱱᱟ᱾ ᱢᱟᱢᱟ᱾ ᱤᱧ ᱛᱟᱦᱮᱸ ᱡᱚᱠᱷᱟ ᱩᱱᱤ ᱵᱟᱭ ᱵᱚᱛᱚᱨᱚᱜ ᱜᱮᱭᱟ᱾ ᱩᱞᱴᱟᱹ ᱨᱮ ᱞᱟᱸᱫᱟᱭᱤᱧ ᱜᱮᱭᱟ᱾ ᱦᱮᱸ᱾ ᱟᱨ ᱤᱧ ᱡᱚᱠᱷᱚᱱ ᱮᱠᱞᱟ ᱛᱟᱦᱮᱱ ᱜᱤᱧ, ᱚᱱᱟ ᱴᱟᱭᱤᱢ ᱨᱮᱫᱚ ᱯᱩᱨᱟᱹ ᱧᱮᱞ ᱛᱟᱦᱮᱱ ᱜᱮᱭᱟ, ᱦᱮᱸ? ᱯᱩᱨᱟᱹ ᱠᱩᱥᱤ᱾ ᱟᱨ ᱱᱤᱛᱚᱜ ᱫᱚ ᱪᱟᱞᱟᱜᱼᱟ᱾ ᱦᱮᱸ, ᱟᱲᱟᱜᱮ ᱢᱮᱥᱮ ᱫᱮᱠᱷᱤ᱾ ᱚᱠᱟ ᱥᱮᱫ ᱪᱟᱞᱟᱜᱼᱟ? ᱚᱠᱟ ᱥᱮᱫ, ᱚᱠᱟ ᱥᱮᱫ, ᱚᱠᱟ ᱥᱮᱫ? ᱚ ᱦᱚ ᱦᱚ᱾ ᱵᱟᱝᱟ, ᱵᱟᱝᱟ, ᱟᱢ ᱨᱟᱜ ᱜᱮᱭᱟᱢ, ᱨᱟᱜ ᱜᱮᱭᱟᱢ᱾ ᱵᱚᱛᱚᱨᱚᱜ ᱜᱮᱭᱟᱢ, ᱵᱚᱛᱚᱨᱚᱜ ᱜᱮᱭᱟᱢ᱾ ᱚ, ᱢᱟᱢᱟ, ᱤᱧ ᱜᱮ ᱮᱲᱮ ᱠᱟᱛᱷᱟ ᱞᱟᱹᱭ ᱜᱮᱭᱟ᱾ ᱛᱚ ᱧᱮᱞᱮᱜᱼᱟ ᱯᱮ, ᱱᱩᱝᱠᱤᱱᱟᱜ ᱚᱵᱚᱥᱛᱷᱟ ᱢᱟ ᱱᱚᱝᱠᱟ ᱪᱟᱹᱞᱩᱜ ᱠᱟᱱᱟ᱾ ᱟᱨ ᱤᱧᱟᱹᱜ ᱚᱵᱚᱥᱛᱷᱟ ᱟᱞᱚᱯᱮ ᱞᱟᱹᱭᱟ, ᱤᱧᱟᱹᱜ ᱦᱚᱸ ᱚᱵᱚᱥᱛᱷᱟ ᱠᱷᱟᱨᱟᱯ ᱜᱮᱭᱟ᱾ ᱥᱟᱡᱽ ᱥᱟᱯᱲᱟᱣ ᱨᱮᱱᱟᱜ ᱴᱟᱭᱤᱢ ᱦᱚᱸ ᱵᱟᱝ ᱧᱟᱢᱚᱜ ᱠᱟᱱᱟ ᱱᱩᱭ ᱥᱟᱢᱲᱟ ᱥᱟᱢᱲᱟ ᱛᱮ᱾ ᱟᱨ ᱡᱮᱢᱚᱱ ᱞᱟᱹᱭ ᱞᱮᱫ ᱯᱮᱭᱟᱹᱧ, ᱢᱟᱱᱮ ᱵᱷᱤᱰᱤᱭᱳ ᱡᱮ ᱠᱟᱹᱴᱤᱡ ᱥᱚᱨᱴᱥ ᱠᱚ ᱵᱮᱱᱟᱣᱟᱞᱤᱧ, ᱵᱟᱝ ᱜᱟᱱ ᱞᱮᱱᱟ᱾ ᱩᱱᱟᱹᱜ ᱜᱮ ᱛᱷᱤᱨ ᱦᱚᱪᱚᱭ ᱢᱮ ᱠᱟᱹᱴᱤᱡ ᱪᱩᱞᱩᱝ, ᱥᱮ ᱵᱟᱭ ᱛᱷᱤᱨᱚᱜ ᱠᱟᱱᱟ? ᱟᱱᱮ, ᱟᱱᱮ, ᱢᱟᱢᱟ, ᱢᱟᱢᱟ, ᱟᱱᱮ ᱯᱟᱯᱟ ᱧᱮᱞᱮ ᱢᱮ, ᱯᱟᱯᱟ ᱧᱮᱞᱮ ᱢᱮ᱾ ᱪᱮᱫ ᱵᱟᱝ ᱜᱟᱱ ᱞᱮᱱᱟ, ᱪᱮᱫ ᱵᱟᱝ ᱜᱟᱱ ᱞᱮᱱᱟ? ᱪᱮᱫᱟᱜ ᱦᱩᱲᱤᱡᱼᱟᱭ? ᱚᱱᱟ ᱴᱩᱯᱤ ᱵᱟᱝ ᱦᱚᱨᱚᱜᱮ, ᱚᱱᱟ ᱠᱷᱟᱹᱛᱤᱨ ᱛᱮ᱾ ᱦᱮᱸ, ᱱᱤᱛᱚᱜ ᱦᱩᱭᱱᱟ ᱠᱷᱩᱥᱤ, ᱥᱟᱱᱛᱤ? ᱫᱩ ᱪᱟᱞᱟᱜ ᱢᱮ ᱱᱤᱛᱚᱜ᱾ ᱢᱟᱱᱮ ᱚᱱᱟ ᱟᱡ ᱵᱟᱵᱟ ᱦᱚᱨᱚᱜᱟᱭ, ᱩᱱᱤ ᱚᱱᱟ ᱜᱚᱦᱚᱲ ᱠᱟᱛᱮ ᱟᱬᱜᱚᱭᱟᱭ᱾ ᱱᱚᱣᱟ ᱜᱮ ᱦᱩᱭᱩᱜ ᱠᱟᱱᱟ ᱠᱷᱮᱞᱟ ᱛᱟᱭ᱾ ᱟᱨ ᱵᱟᱝᱠᱷᱟᱱ ᱫᱚ ᱨᱟᱜᱟᱭ᱾ ᱦᱮᱸ᱾ ᱱᱮ, ᱱᱤᱛᱚᱜ ᱪᱟᱞᱟᱜᱼᱟᱭ᱾ ᱱᱤᱛᱚᱜ ᱟᱡ ᱵᱟᱵᱟ ᱴᱷᱮᱱ ᱪᱟᱞᱟᱜᱼᱟᱭ᱾ ᱦᱮᱸ, ᱨᱟᱹᱥᱠᱟᱹ ᱨᱟᱹᱥᱠᱟᱹ ᱪᱟᱞᱟᱜᱼᱟᱭ᱾ ᱮᱱᱮ, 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 ᱱᱤᱛᱚᱜ ᱫᱚ ᱜᱚᱦᱚᱲᱟᱭ᱾ ᱦᱮᱸ, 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 ᱜᱚᱦᱚᱲᱟᱭ᱾ ᱢᱟᱱᱮ ᱵᱚᱫᱢᱟᱥ ᱰᱤᱢ᱾ ᱵᱟᱥ᱾ ᱦᱮᱸ, ᱥᱮ ᱟᱨ ᱡᱮ ᱯᱷᱮᱨ ᱦᱚᱨᱚᱜ ᱦᱚᱪᱚᱧᱟ᱾ ᱦᱳᱭ, ᱢᱤᱫ ᱡᱟᱭᱜᱟᱢ ᱦᱚᱨᱚᱜ ᱢᱮ, ᱩᱱᱤ ᱠᱷᱩᱞᱟᱹᱭᱟᱭ᱾ ᱦᱳᱭ᱾ ᱟᱨ ᱦᱳᱭ, ᱡᱮᱴᱟ ᱞᱟᱹᱭᱮᱫ ᱛᱟᱦᱮᱱᱤᱧ, ᱛᱮᱦᱮᱧ ᱥᱚᱨᱴᱥ ᱵᱷᱤᱰᱤᱭᱳ ᱵᱟᱝ ᱜᱟᱱ ᱞᱮᱱᱟ, ᱛᱟᱨ ᱠᱟᱨᱚᱱ ᱱᱩᱭ ᱟᱨ ᱢᱤᱫᱴᱟᱝ ᱱᱩᱭ ᱦᱤᱨᱳ ᱠᱚᱲᱟ ᱛᱟᱵᱚᱱ᱾ ᱧᱮᱞ ᱛᱟᱵᱚᱱ ᱯᱮ, ᱪᱮᱫ ᱦᱩᱭ ᱠᱟᱱᱟ? ᱵᱟᱝᱟ, ᱟᱨ ᱢᱤᱫᱴᱤᱡ ᱦᱤᱨᱳ ᱠᱚᱲᱟ ᱵᱟᱭ ᱦᱮᱡ ᱞᱮᱱ ᱛᱮ ᱢᱟᱱᱟ ᱠᱮᱜᱼᱟᱭ᱾ ᱚᱱᱟ ᱢᱟ ᱢᱟᱱᱟ ᱠᱮᱜᱼᱟᱭ, ᱴᱷᱤᱠ ᱜᱮᱭᱟ, ᱟᱢᱟᱜ ᱠᱟᱨᱚᱱ ᱫᱚ ᱞᱟᱹᱭ ᱢᱮ᱾ ᱤᱧᱟᱜ ᱫᱚ ᱞᱟᱜᱟ ᱠᱟᱱᱟ, ᱵᱟᱝ ᱠᱚᱭᱚᱜ ᱫᱟᱲᱮᱭᱟᱜ ᱠᱟᱹᱱᱟᱹᱧ, ᱵᱩᱡᱷᱟᱹᱣ ᱠᱟᱜ᱾ ᱢᱟᱱᱮ ᱨᱚᱠᱟ ᱞᱟᱜᱟ ᱠᱟᱱᱟ ᱟᱡᱟᱜ ᱦᱚᱴᱚᱜ ᱨᱮ᱾ ᱪᱮᱫᱟᱜ ᱪᱚ ᱪᱤᱠᱟᱹᱛᱮ ᱪᱚ ᱞᱟᱜᱟᱭᱮᱱᱟ, ᱟᱡ ᱜᱮ ᱵᱟᱰᱟᱭᱟ᱾ ᱛᱚ ᱚᱱᱟ ᱠᱷᱟᱹᱛᱤᱨ ᱛᱮ ᱢᱤᱫᱴᱮᱱ ᱮᱱᱮᱡ ᱨᱮᱱᱟᱜ ᱯᱨᱮᱠᱴᱤᱥ ᱠᱚᱨᱟᱣ ᱞᱮᱜᱼᱟ ᱞᱮ, ᱡᱟᱛᱮ ᱮᱱᱮᱡ ᱫᱟᱲᱮᱭᱟᱜ ᱞᱮ, ᱢᱮᱱᱠᱷᱟᱱ ᱱᱩᱭ ᱢᱟ ᱦᱚᱴᱚᱜ ᱜᱮ ᱵᱟᱭ ᱦᱤᱞᱟᱹᱣ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱛᱮ ᱵᱟᱝ ᱦᱩᱭ ᱞᱮᱱᱟ᱾ ᱟᱨ ᱱᱚᱱᱛᱮ ᱱᱩᱠᱤᱱ ᱠᱷᱮᱞᱮᱜᱼᱟ ᱠᱤᱱ, ᱟᱨ ᱥᱟᱶᱛᱮ ᱤᱧ ᱦᱚᱸ ᱱᱚᱱᱛᱮ ᱨᱮ ᱪᱚᱸᱫᱟ ᱵᱟᱥᱟᱝ ᱵᱟᱹᱭᱥᱟᱹᱣ ᱦᱩᱭ ᱠᱟᱹᱧ᱾ ᱛᱚ ᱱᱚᱜᱼᱚᱭ ᱧᱮᱞ ᱛᱟᱵᱚᱱ ᱯᱮ, ᱛᱮᱦᱮᱧ ᱰᱤᱱᱟᱨ ᱨᱮ ᱱᱚᱜᱼᱚᱭ ᱢᱮᱱᱟᱜᱼᱟ, ᱱᱚᱣᱟ ᱫᱚ ᱵᱨᱟᱣᱩᱱ ᱨᱟᱭᱤᱥ ᱥᱟᱶᱛᱮ ᱫᱟᱠᱟ ᱵᱷᱟᱡᱟ ᱟᱨᱠᱤ᱾ ᱟᱨ ᱱᱚᱰᱮ ᱥᱟᱭᱤᱰ ᱨᱮ ᱵᱟᱨᱭᱟ ᱵᱤᱞᱤ ᱥᱤᱡᱮ ᱟᱠᱟᱹᱧ᱾ ᱱᱚᱣᱟ ᱜᱮ ᱛᱮᱦᱮᱧᱟᱜ ᱰᱤᱱᱟᱨ ᱟᱨᱠᱤ᱾ ᱪᱟᱞᱟᱜ ᱠᱟᱱᱟ, ᱵᱟᱰᱟᱭᱟ᱾ ᱚ ᱦᱚ ᱦᱚ, ᱧᱮᱞ ᱛᱟᱵᱚᱱ ᱯᱮ, ᱱᱚᱰᱮ ᱜᱮ ᱛᱟᱦᱮᱱᱟ, ᱱᱤᱛᱚᱜ ᱜᱮ ᱱᱚᱰᱮ ᱜᱮ ᱟᱬᱜᱚᱭᱮᱱᱟ᱾ ᱦᱮᱸ, ᱮᱛᱚ ᱵᱚᱫᱢᱟᱥ᱾ ᱛᱚ ᱪᱚᱞᱚ, ᱛᱮᱦᱮᱧᱟᱜ ᱵᱞᱚᱜ ᱨᱮ ᱱᱚᱰᱮ ᱜᱮ ᱢᱩᱪᱟᱹᱫ ᱞᱮᱜᱮ ᱞᱟᱝ, ᱟᱨ ᱪᱤᱠᱟᱹᱭᱟᱞᱟᱝ, ᱱᱚᱝᱠᱟ ᱜᱮ ᱠᱟᱴᱟᱣᱮᱱ ᱛᱟᱞᱟᱝᱟ᱾ ᱟᱹᱰᱤ ᱦᱩᱰᱤᱧ ᱥᱟ, ᱮᱠᱪᱩᱭᱮᱞᱤ ᱟᱹᱰᱤ ᱫᱤᱱ ᱯᱚᱨᱮ ᱤᱧ ᱦᱚᱸ ᱱᱚᱝᱠᱟ ᱪᱷᱩᱴᱤ ᱨᱮ ᱵᱟᱝ ᱛᱟᱦᱮᱱ ᱠᱟᱹᱱᱟᱹᱧ᱾ ᱮᱠ ᱛᱚ ᱵᱤᱴᱤ ᱦᱟᱨᱟ ᱯᱚᱨᱮ ᱚᱠᱟᱨ ᱚᱠᱟᱨ ᱪᱚᱝ ᱪᱷᱩᱴᱤ ᱧᱟᱢ ᱞᱮᱠᱷᱟᱱ ᱟᱹᱰᱤ ᱜᱟᱱ ᱡᱟᱭᱜᱟ ᱵᱟᱹᱞᱤᱧ ᱪᱟᱞᱟᱣ ᱟᱠᱟᱱᱟ ᱟᱹᱞᱤᱧ ᱥᱮ, ᱮᱠᱞᱟ ᱮᱠᱞᱟᱭᱮᱱᱟᱭ, ᱚᱱᱟ ᱠᱟᱛᱮ ᱟᱹᱞᱤᱧ ᱴᱷᱮᱱ ᱦᱤᱡᱩᱜ ᱠᱟᱱᱟᱭ᱾ ᱛᱚ ᱡᱮᱛᱮ ᱡᱟᱭᱜᱟ ᱪᱷᱩᱴᱤ ᱧᱟᱢ ᱟᱠᱟᱫᱟᱹᱧ, ᱚᱠᱟᱨ ᱪᱚᱝ ᱚᱠᱟᱨᱮ ᱪᱟᱞᱟᱣ ᱦᱩᱭ ᱠᱟᱱᱟ᱾ ᱛᱚ ᱱᱤᱭᱟᱹ ᱡᱚᱠᱷᱟ ᱦᱩᱲᱛᱟᱹ ᱜᱮ ᱢᱤᱫ ᱫᱤᱱ ᱪᱷᱩᱴᱤ ᱮᱢᱟᱫᱤᱧᱟ ᱠᱚ, ᱛᱚ ᱟᱫᱚ ᱵᱷᱟᱹᱵᱤ ᱠᱤ ᱡᱮ ᱵᱟᱝᱟ, ᱚᱠᱟᱨᱮ ᱦᱚᱸ ᱵᱟᱝ ᱪᱟᱞᱟᱜ ᱟᱹᱧ, ᱱᱚᱰᱮ ᱜᱮ ᱛᱟᱦᱮᱱ ᱞᱟᱹᱜᱤᱫ᱾ ᱦᱮᱸ᱾ ᱟᱨ ᱵᱷᱟᱹᱵᱤ ᱞᱤᱧ ᱟᱹᱰᱤ ᱜᱟᱱ ᱠᱟᱹᱢᱤ, ᱱᱟᱭ ᱦᱚᱲᱢᱚ ᱠᱚ ᱠᱷᱟᱨᱟᱯ ᱮᱱ ᱛᱤᱧᱟ᱾ ᱟᱹᱰᱤ ᱜᱟᱱ ᱠᱟᱹᱢᱤ ᱥᱟᱶᱛᱮ ᱵᱷᱟᱹᱵᱤ ᱞᱤᱧ ᱠᱟᱹᱴᱤᱡ ᱵᱷᱤᱰᱤᱭᱳ ᱠᱚᱨᱟᱭᱟᱞᱤᱧ, ᱥᱚᱨᱴᱥ ᱠᱚ᱾ ᱵᱷᱤᱰᱤᱭᱳ ᱯᱩᱨᱟᱹ ᱢᱟᱱᱮ ᱟᱹᱞᱤᱧ ᱚᱱᱟᱜᱮ ᱵᱷᱟᱹᱵᱤᱭᱟᱞᱤᱧ ᱪᱮᱠᱟᱛᱮ ᱠᱚᱱᱴᱤᱱᱤᱭᱩᱭᱟᱞᱤᱧ᱾ ᱛᱚ ᱦᱚᱲ ᱪᱮᱠᱟᱛᱮ ᱠᱚᱨᱟᱭᱟᱠᱚ ᱚᱱᱟᱜᱮ ᱟᱹᱞᱤᱧ ᱠᱟᱹᱴᱤᱡ ᱪᱩᱞᱩᱝ ᱴᱨᱤᱠ ᱦᱟᱛᱟᱣ ᱦᱩᱭᱩᱜ ᱛᱟᱹᱞᱤᱧᱟ᱾ ᱱᱩᱭ ᱢᱟ ᱵᱟᱭ ᱡᱚᱴᱮᱫ ᱦᱚᱪᱚ ᱟᱹᱞᱤᱧᱟ, ᱩᱱᱤ ᱚᱱᱟ ᱱᱤᱛᱚᱜ ᱠᱮᱢᱮᱨᱟ ᱠᱚᱭᱚᱜ ᱜᱮᱭᱟᱭ, ᱛᱤᱨᱮ ᱚᱱᱟ ᱥᱟᱵᱟᱭ᱾ ᱢᱟᱱᱮ ᱮᱠᱪᱩᱭᱮᱞᱤ ᱟᱨ ᱢᱤᱫ ᱦᱚᱲ ᱛᱟᱦᱮᱸ ᱞᱮᱠᱷᱟᱱ ᱱᱩᱭ ᱧᱮᱞ ᱞᱟᱹᱜᱤᱫ, ᱵᱟᱠᱷᱟᱱ ᱚᱲᱟᱜ ᱨᱮᱱᱟᱜ ᱠᱟᱹᱢᱤ ᱠᱚ ᱜᱚᱲᱚ ᱞᱟᱹᱜᱤᱫ, ᱛᱟᱦᱞᱮ ᱦᱚᱭᱛᱚ ᱜᱟᱱ ᱠᱚᱜᱼᱟ, ᱢᱮᱱᱠᱷᱟᱱ ᱚᱲᱟᱜ ᱨᱮᱱᱟᱜ ᱠᱟᱹᱢᱤ ᱥᱟᱶᱛᱮ ᱜᱤᱫᱽᱨᱟᱹ ᱥᱟᱶᱛᱮ ᱵᱷᱤᱰᱤᱭᱳ ᱠᱚ ᱠᱟᱹᱴᱤᱡ ᱴᱟᱯᱷᱚᱜ ᱠᱟᱱᱟ᱾ ᱢᱟᱱᱮ ᱧᱮᱞ ᱛᱟᱵᱚᱱ ᱯᱮ᱾ ᱢᱟᱱᱮ ᱩᱱᱤ ᱮᱠᱞᱟ ᱜᱮ ᱯᱷᱤᱞ ᱮᱫᱟ, ᱢᱟᱱᱮ ᱡᱮᱢᱛᱤ ᱵᱟᱫᱮ ᱩᱱᱤ ᱫᱚ ᱵᱟᱫ ᱠᱮᱫᱮᱭᱟᱞᱤᱧ᱾ ᱦᱟᱱᱮ, ᱦᱟᱱᱮ᱾ ᱴᱷᱤᱠ ᱜᱮᱭᱟ, ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱞᱮᱜᱮ ᱞᱤᱧ ᱦᱟᱸᱜ᱾ ᱡᱟᱹᱥᱛᱤ ᱵᱟᱵᱚᱱ ᱵᱤᱞᱚᱢᱟ, ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱱᱟᱦᱟᱜ᱾ ᱛᱚ ᱪᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ, ᱟᱨ ᱛᱮᱦᱮᱧᱟᱜ ᱵᱞᱚᱜ ᱪᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱡᱩᱫᱤ ᱠᱩᱥᱤ ᱠᱟᱱᱟ ᱯᱮ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱱᱚᱝᱠᱟ᱾ ᱟᱨ ᱦᱳᱭ᱾ ᱦᱳᱭ, ᱢᱟᱱᱮ ᱱᱚᱝᱠᱟ ᱥᱟᱵ ᱞᱮᱠᱷᱟᱱ ᱫᱮᱠᱷᱤ ᱩᱱᱤ ᱫᱚ ᱛᱷᱤᱨᱚᱜᱼᱟ, ᱢᱟᱱᱮ ᱩᱱᱤ ᱦᱚᱸ ᱢᱮᱥᱟᱭ ᱯᱮ᱾ ᱪᱮᱫᱟᱜ ᱱᱚᱝᱠᱟ ᱢᱮᱥᱟ ᱞᱮᱠᱷᱟᱱ ᱟᱹᱞᱤᱧ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜᱼᱟ ᱞᱤᱧ᱾ ᱦᱳᱭ᱾ ᱛᱚ ᱴᱷᱤᱠ ᱜᱮᱭᱟ, ᱫᱮᱠᱷᱟᱣ ᱟᱵᱚᱱ ᱱᱮᱠᱥᱴ ᱵᱷᱤᱰᱤᱭᱳ ᱨᱮ᱾ ᱡᱚᱛᱚ ᱵᱮᱥ ᱛᱮ ᱛᱟᱦᱮᱱ ᱛᱟᱵᱚᱱ ᱯᱮ, ᱱᱟᱯᱟᱭ ᱛᱮ ᱛᱟᱦᱮᱱ ᱛᱟᱵᱚᱱ ᱯᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱱᱤᱛᱚᱜ ᱜᱮ ᱯᱟᱯᱟ ᱦᱚᱴᱚᱜ ᱢᱟ ᱪᱟᱵᱟ ᱟᱠᱟᱱᱟ, ᱱᱤᱛᱚᱜ ᱞᱟᱡ ᱦᱚᱸ ᱯᱚᱪᱚᱨ ᱛᱟᱭᱚᱢ ᱱᱟ᱾ ᱮᱭᱟ, ᱦᱟᱲᱟᱢ ᱪᱟᱵᱟᱭᱮᱱᱤᱧ᱾